ᱜᱚᱢᱦᱟ ᱯᱚᱨᱚᱵᱽ ᱫᱟᱨᱟᱭ ᱠᱟᱱ ᱛᱟᱵᱚᱱᱟ᱾ ᱱᱚᱣᱟ ᱜᱚᱢᱦᱟ ᱯᱚᱨᱚᱵᱽ ᱨᱮ ᱥᱮᱛᱟ ᱡᱤᱞ ᱦᱚᱸ ᱡᱚᱢ ᱛᱟᱨᱟᱭ ᱯᱮ, ᱥᱮᱛᱟ ᱡᱤᱞ ᱛᱮ ᱯᱟᱨᱟᱵᱚᱜ ᱯᱮ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ, ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ ᱟᱨ ᱵᱟᱝᱢᱟ ᱜᱚᱢᱠᱮ ᱠᱚ, ᱫᱮᱞᱟᱵᱚᱱ ᱛᱮᱦᱮᱧᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱱᱟᱜ ᱵᱷᱤᱰᱤᱭᱳ ᱨᱮᱫᱚ ᱵᱚ ᱟᱸᱡᱚᱢᱟ ᱪᱮ ᱵᱚ ᱵᱟᱲᱟᱭᱟ ᱢᱤᱫ ᱫᱟᱢᱟᱱ ᱠᱟᱛᱷᱟ, ᱡᱟᱦᱟᱸ ᱫᱚ ᱥᱳᱥᱟᱞ ᱢᱤᱰᱤᱭᱟ ᱛᱟᱞᱟᱨᱮ ᱦᱮᱞᱠᱟᱣ ᱮᱱᱮᱡ ᱠᱟᱱ ᱛᱟᱦᱮᱸ, ᱡᱟᱦᱟᱸ ᱫᱚ ᱥᱳᱥᱟᱞ ᱢᱤᱰᱤᱭᱟ ᱛᱟᱞᱟᱨᱮ ᱜᱩᱨᱞᱟᱹᱣ ᱟᱹᱪᱩᱨᱚᱜ ᱠᱟᱱ ᱛᱟᱦᱮᱸ, ᱡᱟᱦᱟᱸ ᱦᱮᱞᱠᱟᱣ ᱮᱱᱮᱡᱟᱜ ᱚᱱᱟ ᱠᱚ ᱟᱸᱡᱽᱞᱮ ᱚᱣᱟᱨ ᱚᱰᱚᱠ ᱠᱟᱛᱮ, ᱡᱟᱦᱟᱸ ᱫᱚ ᱜᱩᱨᱞᱟᱹᱣ ᱵᱟᱲᱟᱭ ᱠᱟᱱ ᱛᱟᱦᱮᱸ, ᱚᱱᱟ ᱠᱚ ᱦᱟᱹᱨ ᱦᱟᱞᱟᱝ ᱥᱟᱵ ᱥᱟᱢᱴᱟᱣ ᱠᱟᱛᱮ ᱟᱯᱮ ᱠᱚ ᱛᱟᱞᱟᱛᱮ ᱫᱚᱦᱲᱟᱧ ᱥᱚᱫᱚᱨ ᱥᱟᱢᱟᱝ ᱮᱫ ᱛᱟᱵᱚᱱᱟ᱾ ᱛᱚᱵᱮ ᱫᱮᱞᱟᱵᱚᱱ ᱟᱸᱡᱚᱢᱟᱵᱚ, ᱵᱟᱲᱟᱭᱟᱵᱚ ᱚᱠᱟ ᱞᱮᱠᱟᱱ ᱫᱟᱢᱟᱱ ᱠᱟᱛᱷᱟ ᱥᱳᱥᱟᱞ ᱢᱤᱰᱤᱭᱟ ᱛᱟᱞᱟᱨᱮ ᱜᱩᱨᱞᱟᱹᱜ ᱠᱟᱱ ᱛᱟᱦᱮᱸ ᱪᱮ ᱦᱮᱞᱠᱟᱜ ᱠᱟᱱ ᱛᱟᱦᱮᱸ᱾ ᱥᱟᱹᱨᱤᱜᱮ ᱵᱚᱭᱦᱟ ᱟᱨ ᱢᱤᱥᱤ ᱠᱚ ᱟᱨ ᱵᱟᱝᱢᱟ ᱜᱚᱢᱠᱮ ᱠᱚ, ᱚᱱᱟ ᱠᱷᱟᱴᱚ ᱢᱚᱪᱟᱛᱮ ᱫᱟᱢᱟᱱ ᱠᱟᱛᱷᱟ ᱡᱟᱦᱟᱸ ᱠᱚ ᱤᱧ ᱟᱸᱡᱚᱢ ᱟᱠᱟᱫᱼᱟ, ᱡᱟᱦᱟᱸ ᱫᱚ ᱟᱯᱮ ᱠᱚ ᱛᱟᱞᱟᱛᱮ ᱥᱚᱫᱚᱨ ᱥᱟᱢᱟᱝ ᱮᱫᱼᱟ, ᱚᱱᱟ ᱠᱚ ᱟᱸᱡᱚᱢ ᱵᱟᱲᱟ ᱠᱟᱛᱮ ᱤᱧᱟᱹᱜ ᱚᱱᱛᱚᱨ ᱛᱮ ᱟᱹᱜᱩ ᱠᱟᱛᱮ, ᱤᱧᱟᱹᱜ ᱢᱟᱭᱤᱱᱰ ᱨᱮ ᱟᱹᱜᱩ ᱠᱟᱛᱮ ᱟᱹᱰᱤ ᱠᱩᱥᱤ ᱨᱟᱹᱥᱠᱟᱹ ᱥᱟᱞᱟᱜ ᱛᱮ ᱱᱚᱣᱟ ᱵᱷᱤᱰᱤᱭᱳ ᱫᱚᱧ ᱥᱚᱫᱚᱨ ᱥᱟᱢᱟᱝ ᱮᱫ ᱛᱟᱵᱚᱱᱟ᱾ ᱚᱱᱟᱛᱮ ᱢᱟ ᱟᱯᱮ ᱱᱚᱣᱟ ᱠᱚ ᱟᱸᱡᱚᱢ ᱵᱟᱲᱟ ᱠᱟᱛᱮ, ᱵᱟᱲᱟᱭ ᱠᱟᱛᱮ ᱠᱩᱥᱤ ᱨᱟᱹᱥᱠᱟᱹ ᱯᱮ ᱵᱩᱡᱷᱟᱹᱣᱟ ᱪᱮ ᱵᱟᱝᱟ, ᱚᱱᱟ ᱦᱚᱸ ᱠᱚᱢᱮᱱᱴ ᱛᱟᱞᱟᱛᱮ ᱨᱟᱭ ᱩᱭᱦᱟᱹᱨ ᱵᱤᱪᱟᱹᱨ ᱥᱚᱫᱚᱨ ᱥᱟᱢᱟᱝ ᱛᱟᱵᱚᱱ ᱯᱮ᱾ ᱡᱟᱦᱟᱸ ᱟᱯᱮᱭᱟᱜ ᱚᱱᱛᱚᱨ, ᱡᱟᱦᱟᱸ ᱟᱯᱮᱭᱟᱜ ᱦᱨᱤᱫᱚᱭ ᱢᱮᱱᱟᱭ, ᱚᱱᱟᱜᱮ ᱞᱟᱹᱭ ᱛᱟᱵᱚᱱ ᱯᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱟᱦᱟᱸᱭ ᱠᱚ ᱱᱚᱣᱟ ᱵᱷᱤᱰᱤᱭᱳ ᱥᱟᱞᱟᱜ ᱯᱮ ᱱᱟᱣᱟ ᱜᱮᱭᱟ ᱪᱮ ᱪᱮᱱᱮᱞ ᱥᱟᱞᱟᱜ ᱯᱮ ᱱᱟᱣᱟ ᱜᱮᱭᱟ, ᱪᱮᱱᱮᱞ ᱥᱟᱞᱟᱜ ᱡᱚᱯᱲᱟᱣ ᱨᱮᱱᱟᱜ ᱫᱚ ᱠᱩᱨᱩᱢᱩᱴᱩᱭ ᱛᱟᱵᱚᱱ ᱯᱮ, ᱡᱟᱦᱟᱸᱛᱮ ᱱᱟᱣᱟ ᱱᱟᱣᱟ ᱱᱟᱯᱟᱭ ᱱᱟᱯᱟᱭ ᱵᱷᱤᱰᱤᱭᱳ ᱠᱚ ᱦᱮᱡ ᱥᱮᱴᱮᱨᱚᱜ ᱠᱷᱟᱱ ᱞᱟᱦᱟᱛᱮ ᱯᱩᱭᱞᱩ ᱟᱯᱮ ᱴᱷᱮᱱ ᱥᱮᱴᱮᱨᱚᱜ ᱞᱟᱹᱜᱤᱫ ᱛᱮ᱾ ᱛᱚᱵᱮ ᱫᱮᱞᱟ ᱵᱚᱱ ᱟᱸᱡᱚᱢ ᱞᱮᱜᱮ ᱵᱚ, ᱟᱸᱡᱚᱢᱮᱭᱟ ᱵᱚ, ᱩᱱᱤ ᱟᱵᱚ ᱠᱚ ᱛᱟᱞᱟᱨᱮ ᱚᱠᱚᱭ ᱥᱚᱫᱚᱨ ᱥᱟᱢᱟᱝ ᱠᱟᱜᱼᱟᱭ ᱠᱷᱟᱴᱚ ᱢᱚᱪᱟᱛᱮ ᱫᱟᱢᱟᱱ ᱠᱟᱛᱷᱟ᱾ ᱛᱚᱵᱮ ᱧᱩᱢ ᱧᱩᱛᱩᱢᱮᱭᱟᱹᱧ ᱛᱟᱭᱚᱢ ᱛᱮ, ᱟᱡᱟᱜ ᱟᱣᱟᱡᱽ ᱟᱲᱟᱝ, ᱟᱡᱟᱜ ᱢᱚᱦᱚᱨ ᱢᱩᱴᱷᱟᱹᱱ ᱫᱮᱵᱚᱱ ᱟᱸᱡᱚᱢ ᱞᱮᱜᱮ᱾ ᱠᱷᱟᱴᱚ ᱢᱚᱪᱟᱛᱮ ᱫᱟᱢᱟᱱ ᱠᱟᱛᱷᱟ ᱡᱟᱦᱟᱸ ᱞᱮᱠᱟᱭ ᱥᱚᱫᱚᱨ ᱥᱟᱢᱟᱝ ᱠᱟᱜ ᱥᱳᱥᱟᱞ ᱢᱤᱰᱤᱭᱟ ᱛᱟᱞᱟᱨᱮ ᱦᱮᱞᱠᱟᱜ ᱠᱟᱱ, ᱜᱩᱨᱞᱟᱹ ᱟᱹᱪᱩᱨᱚᱜ ᱠᱟᱱ, ᱚᱱᱟ ᱜᱮᱵᱚ ᱟᱸᱡᱚᱢᱟ᱾ ᱤᱱᱟᱹ ᱛᱟᱭᱚᱢ ᱥᱟᱱᱟᱢ ᱠᱚᱴᱷᱮᱱ ᱱᱮᱦᱚᱨ ᱛᱟᱦᱮᱱᱟ, ᱤᱧᱟᱹᱜ ᱩᱭᱦᱟᱹᱨ ᱵᱤᱪᱟᱹᱨ ᱦᱚᱸ ᱟᱯᱮ ᱠᱚ ᱛᱟᱞᱟᱛᱮ ᱵᱟᱨ ᱯᱚᱫᱤᱧ ᱥᱚᱫᱚᱨ ᱥᱟᱢᱟᱝ ᱛᱟᱵᱚᱱᱟ᱾ ᱚᱱᱟ ᱠᱚ ᱟᱸᱡᱚᱢ ᱞᱟᱹᱜᱤᱫ ᱦᱚᱸ ᱫᱮ ᱛᱟᱺᱜᱤ ᱛᱟᱲᱟᱜ ᱪᱮ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ᱾ ᱛᱚᱵᱮ ᱫᱮᱞᱟ ᱵᱚᱱ ᱟᱸᱡᱚᱢ ᱞᱮᱜᱮ᱾ ᱱᱤᱛᱚᱜ ᱟᱵᱚ ᱥᱟᱶᱛᱟ ᱨᱮ ᱢᱤᱫᱴᱮᱡ ᱡᱤᱱᱤᱥ ᱡᱟᱹᱥᱛᱤ ᱪᱟᱞᱟᱜ ᱠᱟᱱᱟ, ᱫᱤᱠᱩ ᱥᱟᱶ ᱵᱟᱯᱞᱟ᱾ ᱟᱪᱪᱷᱟ, ᱱᱚᱣᱟ ᱫᱤᱠᱩ ᱥᱟᱶ ᱵᱟᱯᱞᱟ ᱟᱵᱚᱣᱟᱜ ᱥᱟᱶᱛᱟ ᱢᱚᱫᱽᱫᱷᱮ ᱨᱮ ᱠᱤ ᱡᱟᱦᱟᱱᱟᱜ ᱯᱷᱟᱭᱱᱟᱱᱥᱤᱭᱟᱞ ᱤᱯᱷᱮᱠᱴ ᱯᱟᱲᱟᱜ ᱠᱟᱱᱟ? ᱪᱚᱞᱚ, ᱱᱚᱣᱟ ᱵᱟᱨᱮ ᱛᱮᱜᱮ ᱛᱷᱚᱲᱟ ᱜᱟᱱ ᱵᱚᱱ ᱨᱚᱯᱚᱲ ᱠᱟᱜ ᱞᱮᱜᱮ᱾ ᱟᱪᱪᱷᱟ, ᱟᱯᱮ ᱡᱟᱦᱟᱸ ᱛᱤᱥ ᱯᱮ ᱧᱮᱞ ᱟᱠᱟᱫᱟ ᱡᱮ ᱢᱤᱫᱴᱮᱱ ᱫᱤᱠᱩ ᱠᱩᱲᱤ ᱢᱤᱫᱴᱮᱡ ᱨᱮᱸᱜᱮᱡ ᱦᱚᱲ ᱠᱚᱲᱟᱭ ᱵᱟᱯᱞᱟ ᱟᱠᱟᱫᱮᱭᱟ? ᱟᱵᱚ ᱵᱚᱱ ᱧᱮᱞ ᱞᱮᱠᱷᱟᱱ ᱢᱤᱫᱴᱮᱡ ᱫᱤᱠᱩ ᱠᱩᱲᱤ ᱛᱚᱠᱷᱚᱱ ᱜᱮ ᱢᱤᱫᱴᱮᱡ ᱦᱚᱲ ᱠᱚᱲᱟᱭ ᱵᱟᱯᱞᱟᱭᱮᱭᱟ, ᱡᱚᱠᱷᱚᱱ ᱩᱱᱤ ᱦᱚᱲ ᱠᱚᱲᱟᱣᱟᱜ ᱵᱷᱟᱜᱮ ᱪᱟᱹᱠᱨᱤ ᱢᱮᱱᱟᱜ ᱛᱟᱭᱟ, ᱚᱲᱟᱜ ᱫᱩᱣᱟᱹᱨ ᱢᱚᱡᱽ ᱛᱟᱭᱟ, ᱯᱷᱟᱭᱱᱟᱱᱥᱤᱭᱟᱞ ᱵᱮᱠᱜᱨᱟᱣᱩᱱᱰ ᱢᱚᱡᱽ ᱜᱮᱭᱟ, ᱛᱚᱠᱷᱚᱱ ᱜᱮ ᱢᱤᱫᱴᱮᱡ ᱫᱤᱠᱩ ᱠᱩᱲᱤ ᱦᱚᱲ ᱠᱚᱲᱟᱭ ᱵᱟᱯᱞᱟᱭᱮᱭᱟ᱾ ᱟᱨ ᱚᱱᱠᱟ ᱜᱮᱵᱚᱱ ᱧᱮᱞ ᱞᱮᱠᱷᱟᱱ ᱢᱤᱫᱴᱮᱡ ᱦᱚᱲ ᱠᱩᱲᱤ ᱦᱚᱸ ᱡᱩᱫᱤ ᱫᱤᱠᱩ ᱠᱚᱲᱟᱭ ᱵᱟᱯᱞᱟᱭᱮ ᱠᱷᱟᱡ, ᱛᱚᱠᱷᱚᱱ ᱩᱱᱤ ᱦᱚᱲ ᱠᱩᱲᱤ ᱧᱮᱞᱚᱜ ᱛᱮ ᱢᱚᱡᱽ ᱮ ᱛᱟᱦᱮᱱᱟ, ᱚᱲᱟᱜ ᱫᱩᱣᱟᱹᱨ ᱢᱚᱡᱽ ᱛᱟᱦᱮᱱ ᱛᱟᱠᱚᱣᱟ, ᱚᱞᱚᱜ ᱯᱟᱲᱦᱟᱜ ᱨᱮ ᱢᱚᱡᱽ ᱮ ᱛᱟᱦᱮᱱᱟ, ᱦᱚᱭᱛᱚ ᱠᱩᱲᱤᱭᱟᱜ ᱡᱚᱛᱚ ᱜᱮ ᱦᱚᱲ ᱠᱚ ᱪᱟᱹᱠᱨᱤᱭᱟᱠᱚ, ᱯᱷᱮᱢᱤᱞᱤ ᱵᱮᱠᱜᱨᱟᱣᱩᱱᱰ ᱢᱚᱡᱟ, ᱴᱟᱠᱟ ᱯᱚᱭᱥᱟ ᱠᱷᱚᱱ ᱩᱱᱤ ᱠᱩᱲᱤ ᱦᱚᱸᱭ ᱪᱟᱹᱠᱨᱤᱭᱟ᱾ ᱟᱯᱮ ᱪᱮᱫ ᱯᱮ ᱢᱚᱱᱮᱭᱮᱫᱟ, ᱱᱚᱝᱠᱟ ᱜᱮ ᱦᱩᱭᱩᱜ? ᱛᱚᱵᱮ ᱱᱚᱜᱼᱚᱭ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ ᱟᱨ ᱵᱟᱝᱢᱟ ᱜᱚᱢᱠᱮ ᱠᱚ, ᱡᱚᱛᱚ ᱜᱮ ᱥᱟᱱᱟᱢ ᱠᱚᱯᱮ ᱟᱸᱡᱚᱢ ᱠᱮᱫ ᱜᱮ ᱛᱟᱵᱚᱱᱟ ᱱᱩᱭ ᱢᱟᱹᱭ ᱜᱤᱫᱽᱨᱟᱹ, ᱱᱩᱭ ᱠᱩᱲᱤ ᱜᱤᱫᱽᱨᱟᱹ, ᱱᱩᱭ ᱵᱤᱴᱤᱭᱟᱜ ᱠᱷᱟᱴᱚ ᱢᱟᱪᱷᱟᱛᱮ ᱛᱤᱱᱟᱹᱜ ᱫᱟᱢᱟᱱ ᱠᱟᱛᱷᱟᱭ ᱥᱚᱫᱚᱨ ᱥᱟᱢᱟᱝ ᱠᱟᱜᱼᱟ ᱥᱳᱥᱟᱞ ᱢᱤᱰᱤᱭᱟ ᱛᱟᱞᱟᱨᱮ᱾ ᱱᱚᱣᱟ ᱜᱮ ᱛᱟᱦᱮᱸ ᱠᱟᱱᱟ ᱥᱳᱥᱟᱞ ᱢᱤᱰᱤᱭᱟ ᱛᱟᱞᱟᱨᱮ ᱡᱟᱦᱟᱸ ᱦᱮᱞᱠᱟᱜ ᱠᱟᱱ ᱛᱟᱦᱮᱸᱫ ᱫᱟᱢᱟᱱ ᱠᱟᱛᱷᱟ, ᱱᱚᱣᱟ ᱜᱮ ᱛᱟᱦᱮᱸ ᱠᱟᱱᱟ ᱥᱳᱥᱟᱞ ᱢᱤᱰᱤᱭᱟ ᱛᱟᱞᱟᱨᱮ ᱡᱟᱦᱟᱸ ᱜᱩᱨᱞᱟᱹᱣ ᱟᱹᱪᱩᱨᱚᱜ ᱠᱟᱱ ᱛᱟᱦᱮᱸᱫ ᱫᱟᱢᱟᱱ ᱠᱟᱛᱷᱟ᱾ ᱛᱚᱵᱮ ᱱᱚᱣᱟ ᱫᱟᱢᱟᱱ ᱠᱟᱛᱷᱟ ᱠᱚ ᱟᱸᱡᱚᱢ ᱵᱟᱲᱟ ᱠᱟᱛᱮ ᱪᱮᱫ ᱯᱮ ᱩᱭᱦᱟᱹᱨ ᱛᱟᱵᱚᱱᱟ? ᱛᱚᱵᱮ ᱱᱩᱭᱟᱜ ᱧᱩᱛᱩᱢ ᱫᱚ ᱦᱩᱭᱩᱜ ᱠᱟᱱᱟ ᱡᱤᱭᱟ ᱦᱮᱢᱵᱨᱚᱢ᱾ ᱡᱤᱭᱟ ᱦᱮᱢᱵᱨᱚᱢ, ᱡᱤᱭᱟ ᱦᱮᱢᱵᱨᱚᱢ ᱵᱤᱴᱤᱭᱟᱜ ᱜᱮ ᱩᱭᱦᱟᱹᱨ ᱵᱤᱪᱟᱹᱨ ᱟᱯᱮ ᱠᱚ ᱛᱟᱞᱟᱛᱮ ᱠᱷᱟᱴᱚ ᱢᱟᱪᱷᱟ ᱛᱮ ᱥᱚᱫᱚᱨ ᱥᱟᱢᱟᱝ ᱮᱱᱟ᱾ ᱛᱚᱵᱮ ᱱᱤᱱᱟᱹᱜ ᱫᱷᱟᱹᱨᱤᱡ ᱜᱮ ᱤᱧ ᱴᱷᱮᱱ ᱫᱚ ᱦᱮᱞᱠᱟᱣ ᱥᱮᱴᱮᱨ ᱟᱠᱟᱱᱟ, ᱚᱱᱟ ᱠᱚᱜᱮ ᱟᱯᱮ ᱠᱚᱧ ᱟᱸᱡᱚᱢᱟᱫ ᱯᱮᱭᱟ ᱟᱨᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱛᱚᱵᱮ ᱱᱩᱭᱟᱜ ᱵᱟᱹᱧ ᱩᱴᱠᱟᱹᱣ ᱚᱰᱚᱠ ᱟᱠᱟᱫᱼᱟ ᱟᱛᱟ ᱯᱟᱛᱟ, ᱟᱡᱟᱜ ᱚᱲᱟᱜ ᱫᱩᱣᱟᱹᱨ ᱴᱷᱤᱠᱟᱹᱱᱟ, ᱮᱱᱛᱮ ᱨᱮᱦᱚᱸ ᱟᱡᱟᱜ ᱩᱭᱦᱟᱹᱨ ᱥᱚᱢᱟᱡᱽ ᱥᱟᱶᱛᱟ ᱞᱟᱹᱜᱤᱫ ᱟᱹᱰᱤ ᱛᱮᱫ ᱜᱮ ᱪᱤᱠᱟᱹᱲᱟ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱩᱭ ᱡᱤᱭᱟ ᱦᱮᱢᱵᱨᱚᱢ ᱵᱤᱴᱤᱭᱟᱜ ᱠᱟᱛᱷᱟ ᱠᱚ ᱟᱸᱡᱚᱢ ᱵᱟᱲᱟ ᱠᱟᱛᱮ ᱟᱯᱮ ᱛᱤᱱᱟᱹᱜ ᱨᱟᱹᱥᱠᱟᱹ, ᱛᱤᱱᱟᱹᱜ ᱠᱩᱥᱤ ᱯᱮ ᱵᱩᱡᱷᱟᱹᱣ ᱠᱮᱫ ᱛᱟᱵᱚᱱᱟ, ᱚᱱᱟᱜᱮ ᱠᱚᱢᱮᱱᱴ ᱛᱟᱞᱟᱛᱮ ᱱᱤᱦᱟᱹᱛᱤ ᱞᱟᱹᱭ ᱛᱟᱵᱚᱱ ᱯᱮ᱾ ᱛᱚᱵᱮ ᱱᱩᱭ ᱡᱤᱭᱟ ᱦᱮᱢᱵᱨᱚᱢ ᱵᱤᱴᱤᱭᱟᱜ ᱠᱟᱛᱷᱟ ᱠᱚ ᱟᱸᱡᱚᱢ ᱵᱟᱲᱟ ᱠᱟᱛᱮ ᱤᱧ ᱫᱚ ᱟᱹᱰᱤ ᱠᱩᱥᱤ ᱨᱟᱹᱥᱠᱟᱹ ᱥᱟᱞᱟᱜ ᱛᱮ ᱱᱚᱣᱟ ᱵᱷᱤᱰᱤᱭᱳ ᱫᱚ, ᱱᱚᱣᱟ ᱟᱣᱟᱡᱽ, ᱱᱚᱣᱟ ᱟᱲᱟᱝ, ᱱᱚᱣᱟ ᱫᱟᱢᱟᱱ ᱠᱟᱛᱷᱟ ᱫᱚᱧ ᱥᱚᱫᱚᱨ ᱥᱟᱢᱟᱝ ᱟᱫ ᱯᱮ ᱛᱟᱵᱚᱱᱟ᱾ ᱛᱚᱵᱮ ᱱᱩᱭ ᱵᱤᱴᱤᱭᱟᱜ ᱩᱭᱦᱟᱹᱨ ᱞᱮᱠᱟᱜᱮ ᱡᱩᱫᱤ ᱤᱧᱟᱹᱜ ᱩᱭᱦᱟᱹᱨ ᱫᱚ ᱱᱚᱣᱟ ᱜᱮ, ᱡᱚᱛᱚ ᱦᱚᱲ ᱡᱩᱫᱤ ᱟᱵᱚ ᱡᱟᱦᱟᱸ ᱛᱤᱱᱟᱹᱜ ᱜᱮ ᱱᱤᱛᱚᱜᱟᱱ ᱚᱠᱛᱚ ᱨᱮ, ᱱᱤᱛᱚᱜᱟᱱ ᱥᱚᱢᱚᱭ ᱨᱮᱠᱚ ᱚᱞ ᱯᱟᱲᱦᱟᱜ ᱠᱟᱱᱟ ᱠᱚᱲᱟ ᱠᱩᱲᱤ ᱜᱤᱫᱽᱨᱟᱹ ᱠᱚ ᱛᱟᱵᱚᱱ, ᱱᱩᱭ ᱞᱮᱠᱟᱜᱮ ᱡᱩᱫᱤ ᱡᱚᱛᱚ ᱠᱚ ᱩᱭᱦᱟᱹᱨ ᱛᱟᱵᱚᱱᱟ, ᱮᱱᱠᱷᱟᱱ ᱟᱵᱚᱣᱟᱜ ᱥᱚᱢᱟᱡᱽ ᱥᱟᱶᱛᱟ ᱵᱟᱭ ᱥᱚᱞᱚᱜ ᱵᱚᱠᱚᱜᱚᱜᱼᱟ, ᱪᱮ ᱟᱵᱚᱣᱟᱜ ᱡᱟᱹᱛ ᱨᱮᱦᱚᱸ ᱵᱟᱹᱲᱤᱡ ᱵᱟᱭ ᱚᱢᱚᱱᱚᱜᱼᱟ, ᱵᱟᱭ ᱚᱯᱮᱞᱚᱜᱼᱟ᱾ ᱛᱚᱵᱮ ᱱᱩᱭ ᱡᱤᱭᱟ ᱦᱮᱢᱵᱨᱚᱢ ᱵᱤᱴᱤ ᱞᱮᱠᱟᱜᱮ ᱡᱚᱛᱚ ᱦᱚᱲ ᱵᱚᱦᱚᱜ ᱨᱮ, ᱢᱟᱭᱤᱱᱰ ᱨᱮ ᱩᱭᱦᱟᱹᱨ ᱟᱹᱜᱩ ᱫᱚᱨᱠᱟᱨᱚᱜᱼᱟ᱾ ᱚᱱᱛᱚᱨ ᱨᱮ, ᱦᱨᱤᱫᱚᱭ ᱨᱮ ᱥᱚᱢᱟᱡᱽ ᱥᱟᱶᱛᱟ ᱞᱟᱹᱜᱤᱫ ᱫᱩᱞᱟᱹᱲ ᱫᱚᱦᱚ ᱫᱚᱨᱠᱟᱨᱚᱜᱼᱟ᱾ ᱛᱚᱵᱮ ᱮᱱᱟᱝ ᱟᱵᱚᱣᱟᱜ ᱥᱟᱶᱛᱟ, ᱟᱵᱚᱣᱟᱜ ᱥᱚᱢᱟᱡᱽ, ᱟᱵᱚᱣᱟᱜ ᱡᱟᱹᱛᱤ, ᱟᱵᱚᱣᱟᱜ ᱫᱷᱚᱨᱚᱢ ᱱᱤᱨᱚᱲ ᱨᱮ ᱛᱟᱦᱮᱱᱟ, ᱱᱤᱨᱲᱟᱹ ᱨᱮ ᱛᱟᱦᱮᱱᱟ᱾ ᱟᱨ ᱵᱟᱝᱠᱷᱟᱱ ᱱᱤᱛᱚᱜᱟᱱ ᱚᱠᱛᱚ ᱨᱮ, ᱱᱤᱛᱚᱜᱟᱱ ᱥᱚᱢᱚᱭ ᱨᱮ ᱧᱮᱞ ᱟᱠᱟᱱᱟ, ᱧᱮᱞᱚᱜᱚᱜ ᱠᱟᱱᱟ, ᱟᱨ ᱵᱚ ᱧᱮᱞ ᱫᱟᱲᱮᱭᱟᱜ ᱠᱟᱱᱟ, ᱟᱵᱚᱨᱮᱱ ᱠᱩᱲᱤ ᱜᱤᱫᱽᱨᱟᱹ ᱠᱚᱦᱚᱸ ᱮᱴᱟᱜ ᱡᱟᱹᱛ ᱨᱮᱠᱚ ᱪᱟᱞᱟᱜ ᱠᱟᱱᱟ᱾ ᱮᱴᱟᱜ ᱡᱟᱹᱛ ᱨᱮᱱ ᱠᱩᱲᱤ ᱠᱚᱦᱚᱸ ᱟᱵᱚᱣᱟᱜ ᱥᱚᱢᱟᱡᱽ ᱥᱟᱶᱛᱟ ᱨᱮᱠᱚ ᱵᱚᱞᱚᱱ ᱠᱟᱱᱟ, ᱡᱟᱦᱟᱸ ᱫᱚ ᱮᱨᱟ ᱠᱤᱢᱤᱱ ᱨᱩᱯ ᱛᱮ᱾ ᱛᱚᱵᱮ ᱱᱚᱝᱠᱟ ᱦᱩᱭᱩᱜ ᱞᱟᱹᱠᱛᱤ ᱟᱨ ᱫᱚᱨᱠᱟᱨ ᱵᱟᱝ ᱠᱟᱱᱟ᱾ ᱛᱚᱵᱮ ᱚᱱᱟ ᱞᱟᱹᱜᱤᱫ ᱱᱩᱭ ᱞᱮᱠᱟᱱ ᱠᱩᱲᱤ ᱜᱤᱫᱽᱨᱟᱹ ᱟᱨᱦᱚᱸ ᱵᱮᱱᱟᱣ ᱚᱰᱚᱠᱚᱜ ᱫᱚᱨᱠᱟᱨ᱾ ᱱᱩᱭ ᱞᱮᱠᱟᱱ ᱠᱩᱲᱤ ᱜᱤᱫᱽᱨᱟᱹ ᱦᱟᱜ ᱩᱭᱦᱟᱹᱨ ᱡᱟᱦᱟᱸ ᱞᱮᱠᱟ, ᱚᱱᱠᱟᱜᱮ ᱟᱵᱚᱨᱮᱱ ᱠᱚᱲᱟ ᱜᱤᱫᱽᱨᱟᱹ ᱠᱚᱦᱚᱸ ᱩᱭᱦᱟᱹᱨ ᱵᱩᱡᱷᱟᱹᱣ ᱫᱚᱨᱠᱟᱨᱚᱜᱼᱟ ᱥᱚᱢᱟᱡᱽ ᱞᱟᱹᱜᱤᱫ, ᱥᱟᱶᱛᱟ ᱞᱟᱹᱜᱤᱫ᱾ ᱡᱟᱦᱟᱸ ᱫᱚ ᱟᱹᱠᱤᱞ ᱚᱞ ᱯᱟᱲᱦᱟᱣ ᱟᱠᱟᱱ ᱨᱮᱦᱚᱸᱭ, ᱱᱩᱭ ᱡᱤᱭᱟ ᱦᱮᱢᱵᱨᱚᱢ ᱠᱩᱲᱤ ᱜᱤᱫᱽᱨᱟᱹ, ᱱᱩᱭ ᱡᱤᱭᱟ ᱦᱮᱢᱵᱨᱚᱢ ᱵᱤᱴᱤ, ᱱᱩᱭ ᱚᱞ ᱯᱟᱲᱦᱟᱣ ᱟᱠᱟᱱ ᱨᱮᱦᱚᱸᱭ, ᱢᱮᱱᱠᱷᱟᱱ ᱥᱚᱢᱟᱡᱽ ᱥᱟᱶᱛᱟ ᱞᱟᱹᱜᱤᱫ ᱟᱹᱰᱤᱜᱟᱱ ᱥᱮᱪᱮᱫ, ᱟᱹᱰᱤᱜᱟᱱ ᱟᱹᱠᱤᱞ, ᱟᱹᱰᱤᱜᱟᱱ ᱩᱭᱦᱟᱹᱨ, ᱥᱟᱶᱛᱮ ᱟᱭᱳ ᱵᱟᱵᱟᱣᱟᱜ ᱡᱟᱦᱟᱸ ᱵᱚᱦᱚᱜ ᱨᱮ, ᱢᱟᱭᱤᱱᱰ ᱨᱮ ᱩᱭᱦᱟᱹᱨ ᱠᱤᱱ ᱮᱢ ᱟᱠᱟᱫᱮᱭᱟ, ᱟᱹᱰᱤ ᱞᱟᱥᱟᱬᱦᱮᱫ ᱜᱮᱭᱟ᱾ ᱚᱱᱟ ᱢᱮᱱᱛᱮ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱫᱚ ᱡᱤᱭᱟ ᱦᱮᱢᱵᱨᱚᱢ ᱵᱤᱴᱤ ᱱᱚᱣᱟ ᱠᱷᱟᱴᱚ ᱢᱟᱪᱷᱟᱛᱮ ᱫᱟᱢᱟᱱ ᱠᱟᱛᱷᱟ ᱞᱟᱹᱭ ᱞᱟᱹᱜᱤᱫ, ᱢᱮᱱ ᱞᱟᱹᱜᱤᱫ, ᱨᱚᱲ ᱞᱟᱹᱜᱤᱫ ᱟᱹᱰᱤ ᱟᱭᱢᱟ ᱥᱟᱨᱦᱟᱣ᱾ ᱚᱱᱟ ᱥᱟᱶᱛᱮ ᱡᱤᱭᱟ ᱦᱮᱢᱵᱨᱚᱢ ᱵᱤᱴᱤ ᱥᱟᱨᱦᱟᱣ ᱥᱟᱶᱛᱮ ᱟᱡᱨᱮᱱ ᱚᱲᱟᱜ ᱨᱮ ᱟᱭᱳ ᱵᱟᱵᱟ ᱠᱚ, ᱟᱡᱨᱮᱱ ᱵᱚᱭᱦᱟ ᱠᱚ, ᱟᱡᱨᱮᱱ ᱦᱤᱞᱤ ᱫᱟᱫᱟ ᱠᱚ, ᱟᱡᱨᱮᱱ ᱵᱚᱝᱥᱚ ᱵᱩᱫᱟᱹ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ ᱱᱩᱭ ᱡᱤᱭᱟ ᱦᱮᱢᱵᱨᱚᱢ ᱵᱤᱴᱤ ᱥᱟᱞᱟᱜ ᱛᱮ, ᱩᱱᱠᱩ ᱦᱚᱸ ᱟᱹᱰᱤ ᱟᱭᱢᱟ ᱥᱟᱨᱦᱟᱣ᱾ ᱥᱟᱶᱛᱮ ᱢᱟᱨᱟᱝ ᱠᱚᱫᱚ ᱡᱚᱦᱟᱨ᱾ ᱪᱮᱫᱟᱜ ᱥᱮ ᱱᱩᱭ ᱞᱮᱠᱟᱱ ᱠᱩᱲᱤ ᱜᱤᱫᱽᱨᱟᱹ ᱡᱩᱫᱤ ᱟᱨᱦᱚᱸ ᱟᱵᱚᱨᱮᱱ ᱥᱚᱢᱟᱡᱽ ᱨᱮ, ᱥᱟᱶᱛᱟ ᱨᱮᱠᱚ ᱚᱢᱚᱱᱚᱜᱼᱟ, ᱚᱯᱮᱞᱚᱜᱼᱟ ᱠᱚ, ᱮᱱᱠᱷᱟᱱ ᱩᱱᱠᱩᱨᱮᱱ ᱟᱭᱳᱼᱵᱟᱵᱟ ᱥᱟᱶᱛᱮ ᱡᱟᱦᱟᱸᱭ ᱠᱚ ᱥᱚᱢᱟᱡᱽ ᱥᱟᱶᱛᱟ ᱞᱟᱹᱜᱤᱫ ᱱᱚᱝᱠᱟ ᱠᱚ ᱩᱭᱦᱟᱹᱨᱟ, ᱩᱱᱠᱩ ᱦᱚᱸ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱥᱟᱨᱦᱟᱣ ᱛᱟᱦᱮᱱᱟ ᱟᱨ ᱢᱟᱨᱟᱝ ᱠᱚ ᱞᱟᱹᱜᱤᱫ ᱡᱚᱦᱟᱨ ᱛᱟᱦᱮᱱᱟ᱾ ᱛᱚᱵᱮ ᱢᱟ, ᱮᱵᱷᱮᱱᱚᱜ ᱢᱟ, ᱩᱴᱠᱟᱹᱣ ᱢᱟ, ᱵᱮᱨᱮᱫ ᱢᱟ, ᱟᱨ ᱵᱚ ᱩᱭᱦᱟᱹᱨ ᱢᱟ, ᱥᱚᱢᱟᱡᱽ ᱥᱟᱶᱛᱟ ᱫᱚ ᱪᱮᱫ ᱠᱟᱱᱟ, ᱟᱵᱚᱣᱟᱜ ᱟᱹᱨᱤᱪᱟᱹᱞᱤ ᱫᱚ ᱪᱮᱫ ᱠᱟᱱᱟ, ᱟᱵᱚᱣᱟᱜ ᱡᱟᱹᱛ ᱟᱨ ᱫᱷᱚᱨᱚᱢ ᱫᱚ ᱪᱮᱫ ᱠᱟᱱᱟ᱾ ᱡᱚᱛᱚ ᱜᱮ ᱱᱩᱭ ᱵᱤᱴᱤ ᱡᱤᱭᱟ ᱦᱮᱢᱵᱨᱚᱢ ᱞᱮᱠᱟ ᱩᱭᱦᱟᱹᱨ ᱦᱩᱭᱩᱜ ᱛᱟᱵᱚᱱᱟ᱾ ᱛᱚᱵᱮ ᱱᱤᱛᱚᱜᱟᱱ ᱚᱠᱛᱚ ᱨᱮ, ᱱᱤᱛᱚᱜᱟᱱ ᱥᱚᱢᱚᱭ ᱨᱮ ᱱᱚᱣᱟ ᱵᱷᱤᱰᱤᱭᱳ ᱠᱚ ᱧᱮᱞ ᱵᱟᱲᱟ ᱠᱟᱛᱮ ᱦᱚᱸ ᱡᱩᱫᱤ ᱱᱚᱣᱟ ᱯᱮ ᱩᱭᱦᱟᱹᱨ ᱛᱟᱵᱚᱱᱟ, ᱤᱧ ᱨᱤᱱ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱠᱚᱲᱟ ᱠᱷᱟᱱ ᱜᱮ ᱡᱟᱶᱟᱭ, ᱠᱩᱲᱤ ᱠᱷᱟᱱ ᱜᱮ ᱵᱟᱹᱦᱩ, ᱡᱟᱦᱟᱸᱭ ᱠᱚ ᱱᱚᱣᱟ ᱠᱚᱯᱮ ᱩᱭᱦᱟᱹᱨᱟ, ᱛᱚᱵᱮ ᱩᱱᱠᱩ ᱠᱚᱦᱚᱸ ᱡᱤᱭᱟ ᱦᱮᱢᱵᱨᱚᱢᱟᱜ ᱵᱤᱴᱤᱭᱟᱜ ᱠᱟᱛᱷᱟ ᱠᱚ ᱟᱸᱡᱚᱢ ᱵᱟᱲᱟ ᱠᱟᱛᱮ ᱤᱧᱟᱹᱜ ᱩᱭᱦᱟᱹᱨ ᱵᱤᱪᱟᱹᱨ ᱟᱸᱡᱚᱢ ᱛᱟᱨᱟᱭ ᱛᱟᱵᱚᱱ ᱯᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱡᱟᱦᱟᱸᱭ ᱠᱩᱲᱤ ᱜᱤᱫᱽᱨᱟᱹ ᱠᱚᱯᱮ ᱩᱭᱦᱟᱹᱨᱮᱫ ᱛᱟᱵᱚᱱᱟ ᱡᱮ ᱠᱚᱲᱟ ᱠᱷᱟᱱ ᱜᱮ ᱡᱟᱶᱟᱭ, ᱡᱟᱦᱟᱸᱭ ᱠᱚᱲᱟ ᱜᱤᱫᱽᱨᱟᱹ ᱠᱚᱯᱮ ᱩᱭᱦᱟᱹᱨᱮᱫ ᱛᱟᱵᱚᱱᱟ ᱠᱩᱲᱤ ᱠᱷᱟᱱ ᱜᱮ ᱵᱟᱹᱦᱩ, ᱛᱚᱵᱮ ᱟᱯᱮ ᱞᱟᱹᱜᱤᱫ ᱤᱧᱟᱹᱜ ᱱᱚᱣᱟ ᱜᱮ ᱱᱮᱦᱚᱨ, ᱱᱤᱛᱚᱜ ᱯᱟᱨᱟᱵᱽ ᱯᱩᱱᱟᱹᱭ ᱫᱤᱱᱟᱹᱢ ᱜᱮ ᱞᱮᱛᱟᱲ ᱟᱠᱟᱱᱟ, ᱡᱤᱞ ᱦᱟᱹᱠᱩ ᱫᱤᱱ ᱜᱮᱵᱚ ᱛᱚᱜᱚᱡ ᱡᱚᱝ ᱠᱟᱱᱟ᱾ ᱛᱚᱵᱮ ᱡᱤᱞ ᱢᱟ ᱡᱤᱞ ᱜᱮ, ᱡᱚᱛᱚ ᱡᱤᱞ ᱜᱮ, ᱠᱚᱲᱟ ᱠᱷᱟᱱ ᱜᱮ ᱡᱟᱶᱟᱭ, ᱠᱩᱲᱤ ᱠᱷᱟᱱ ᱜᱮ ᱵᱟᱹᱦᱩ᱾ ᱠᱩᱲᱤ ᱫᱚ ᱠᱩᱲᱤ ᱜᱮ, ᱚᱠᱚᱭ ᱠᱩᱲᱤ, ᱟᱞᱮᱭᱤᱡ ᱠᱩᱲᱤ ᱪᱮ ᱟᱠᱚᱭᱤᱡ ᱠᱩᱲᱤ, ᱦᱟᱹᱱᱠᱩᱭᱤᱡ ᱠᱩᱲᱤ ᱪᱮ ᱱᱷᱟᱹᱠᱩᱭᱤᱡ ᱠᱩᱲᱤ, ᱚᱱᱟ ᱢᱮᱱ ᱫᱚ ᱵᱟᱝᱟ, ᱠᱩᱲᱤ ᱠᱷᱟᱱ ᱜᱮ ᱵᱟᱹᱦᱩ, ᱠᱚᱲᱟ ᱠᱷᱟᱱ ᱜᱮ ᱡᱟᱶᱟᱭ᱾ ᱮᱴᱟᱜ ᱡᱟᱹᱛ ᱠᱚᱲᱟ ᱦᱩᱭᱮᱱ, ᱟᱵᱚ ᱡᱟᱹᱛ ᱠᱚᱲᱟ ᱦᱩᱭᱮᱱ, ᱡᱟᱦᱟᱱ ᱡᱟᱹᱛ ᱨᱟᱱ ᱠᱚᱲᱟ ᱜᱮ ᱦᱩᱭᱮᱱ, ᱠᱚᱲᱟ ᱠᱷᱟᱱ ᱜᱮ ᱡᱟᱶᱟᱭ᱾ ᱚᱱᱠᱟ ᱜᱮ ᱡᱤᱞ ᱦᱚᱸ ᱡᱤᱞ ᱜᱮ, ᱡᱚᱛᱚ ᱜᱮ ᱡᱤᱞ ᱜᱮ᱾ ᱡᱟᱦᱟᱸᱭ ᱠᱚ ᱥᱤᱢ ᱡᱤᱞ, ᱥᱩᱠᱨᱤ ᱡᱤᱞ, ᱵᱷᱤᱰᱤ ᱡᱤᱞ, ᱢᱮᱨᱚᱢ ᱡᱤᱞ, ᱱᱚᱝᱠᱟ ᱜᱮ ᱜᱮᱰᱮ ᱡᱤᱞ, ᱦᱟᱹᱠᱩ ᱡᱤᱞ, ᱯᱟᱨᱣᱟ ᱪᱮᱬᱮ ᱡᱤᱞ, ᱡᱟᱦᱟᱸ ᱠᱚᱵᱚ ᱡᱚᱢᱮᱜᱼᱟ, ᱛᱚᱵᱮ ᱡᱤᱞ ᱫᱚ ᱱᱟᱦᱟᱜ ᱡᱤᱞ ᱜᱮ᱾ ᱡᱟᱦᱟᱸ ᱡᱤᱞ ᱵᱚ ᱡᱚᱢᱮᱜᱼᱟ, ᱡᱤᱞ ᱫᱚ ᱦᱟᱸᱜ ᱡᱤᱞ ᱜᱮ᱾ ᱡᱟᱦᱟᱸ ᱫᱚ ᱠᱚᱲᱟ ᱠᱷᱟᱱ ᱜᱮ ᱠᱚᱲᱟ, ᱠᱚᱲᱟ ᱠᱷᱟᱱ ᱜᱮ ᱠᱚᱲᱟ, ᱠᱚᱲᱟ ᱠᱷᱟᱱ ᱜᱮ ᱡᱟᱶᱟᱭ᱾ ᱡᱟᱦᱟᱸ ᱫᱚ ᱠᱩᱲᱤ ᱠᱷᱟᱱ ᱜᱮ ᱠᱩᱲᱤ, ᱠᱩᱲᱤ ᱠᱷᱟᱱ ᱜᱮ ᱠᱩᱲᱤ, ᱠᱩᱲᱤ ᱠᱷᱟᱱ ᱜᱮ ᱵᱟᱹᱦᱩ᱾ ᱚᱱᱮ ᱚᱱᱠᱟ ᱦᱤᱥᱟᱹᱵ ᱜᱮ ᱡᱤᱞ ᱠᱷᱟᱱ ᱜᱮ ᱡᱤᱞ ᱵᱚ ᱢᱮᱱᱟ᱾ ᱮᱱᱠᱷᱟᱱ ᱡᱟᱦᱟᱸᱭ ᱠᱚ ᱚᱱᱟ ᱯᱮ ᱩᱭᱦᱟᱹᱨᱮᱫ ᱛᱟᱵᱚᱱᱟ, ᱠᱚᱲᱟ ᱠᱷᱟᱱ ᱜᱮ ᱡᱟᱶᱟᱭ, ᱠᱩᱲᱤ ᱠᱷᱟᱱ ᱜᱮ ᱵᱟᱹᱦᱩ, ᱩᱱᱠᱩ ᱠᱚ ᱞᱟᱹᱜᱤᱫ ᱱᱚᱣᱟᱧ ᱢᱮᱱᱟ, ᱜᱚᱢᱦᱟ ᱯᱟᱨᱟᱵᱽ ᱫᱟᱨᱟᱭ ᱠᱟᱱᱟ᱾ ᱡᱟᱦᱟᱸ ᱠᱚᱨᱮ ᱜᱚᱢᱦᱟ ᱯᱟᱨᱟᱵᱽ ᱵᱚ ᱢᱟᱱᱟᱣᱮᱫᱼᱟ, ᱜᱚᱢᱦᱟ ᱯᱟᱨᱟᱵᱽ ᱫᱟᱨᱟᱭ ᱠᱟᱱ ᱛᱟᱵᱚᱱᱟ, ᱱᱚᱣᱟ ᱜᱚᱢᱦᱟ ᱯᱟᱨᱟᱵᱽ ᱨᱮ ᱥᱮᱛᱟ ᱡᱤᱞ ᱦᱚᱸ ᱡᱚᱢ ᱛᱟᱨᱟᱭ ᱯᱮ᱾ ᱥᱮᱛᱟ ᱡᱤᱞ ᱛᱮ ᱯᱟᱨᱟᱵᱚᱜ ᱯᱮ᱾ ᱥᱮᱛᱟ ᱡᱤᱞ ᱛᱮ ᱟᱯᱮᱭᱟᱜ ᱯᱟᱨᱟᱵᱽ ᱢᱟᱱᱟᱣ ᱯᱮ᱾ ᱥᱮᱛᱟ ᱡᱤᱞ ᱡᱚᱢ ᱠᱟᱛᱮ ᱟᱯᱮᱭᱟᱜ ᱨᱟᱹᱥᱠᱟᱹ ᱢᱟᱱᱟᱣ ᱯᱮ᱾ ᱡᱟᱦᱟᱸᱭ ᱠᱚᱯᱮ ᱩᱭᱦᱟᱹᱨᱮᱫ ᱛᱟᱵᱚᱱᱟ, ᱠᱚᱲᱟ ᱠᱷᱟᱱ ᱜᱮ ᱡᱟᱶᱟᱭ, ᱠᱩᱲᱤ ᱠᱷᱟᱱ ᱜᱮ ᱵᱟᱹᱦᱩ, ᱥᱚᱢᱟᱡᱽ ᱥᱟᱶᱛᱟ ᱨᱮ ᱡᱟᱦᱟᱸ ᱟᱠᱟᱱ ᱜᱮ, ᱚᱱᱟ ᱫᱚ ᱵᱟᱭ ᱢᱮᱱᱚᱜᱚᱜᱼᱟ, ᱤᱧ ᱫᱚ ᱩᱱᱤ ᱜᱮ ᱫᱚᱨᱠᱟᱨ, ᱩᱱᱤ ᱜᱮ ᱫᱚᱨᱠᱟᱨ, ᱩᱱᱤ ᱴᱷᱮᱱ ᱜᱤᱧ ᱡᱟᱶᱟᱭᱚᱜᱼᱟ, ᱩᱱᱤ ᱜᱤᱧ ᱵᱟᱹᱦᱩᱭᱮᱭᱟ, ᱱᱚᱣᱟ ᱵᱚ ᱩᱭᱦᱟᱹᱨᱟ᱾ ᱮᱱᱠᱷᱟᱱ ᱥᱤᱢ ᱡᱤᱞ, ᱥᱩᱠᱨᱤ ᱡᱤᱞ, ᱵᱷᱤᱰᱤ ᱡᱤᱞ, ᱢᱮᱨᱚᱢ ᱡᱤᱞ, ᱦᱟᱹᱠᱩ ᱡᱤᱞ, ᱪᱮᱬᱮ ᱡᱤᱞ, ᱯᱟᱨᱣᱟ ᱡᱤᱞ, ᱱᱚᱣᱟ ᱡᱤᱞ ᱠᱚ ᱵᱟᱹᱜᱤ ᱠᱟᱛᱮ ᱥᱮᱛᱟ ᱡᱤᱞ ᱛᱮ ᱯᱟᱨᱟᱵᱚᱜ ᱛᱟᱵᱚᱱ ᱯᱮ᱾ ᱡᱩᱫᱤ ᱡᱟᱦᱟᱸᱭ ᱠᱚᱯᱮ ᱩᱭᱦᱟᱹᱨᱟ ᱡᱮ ᱦᱮᱢᱵᱨᱚᱢ ᱵᱤᱴᱤᱭᱟᱜ ᱠᱟᱛᱷᱟ ᱵᱟᱹᱲᱤᱡ ᱯᱮ ᱵᱩᱡᱷᱟᱹᱣᱟ, ᱤᱧᱟᱹᱜ ᱩᱭᱦᱟᱹᱨ ᱵᱤᱪᱟᱹᱨ ᱟᱯᱮ ᱞᱟᱹᱜᱤᱫ ᱠᱷᱟᱨᱟᱯ ᱦᱩᱭᱩᱜᱼᱟ, ᱮᱱᱠᱷᱟᱱ ᱢᱟ ᱱᱚᱣᱟ ᱫᱟᱨᱟᱭ ᱠᱟᱱ ᱦᱤᱡᱩᱜ ᱠᱟᱱ ᱯᱟᱨᱟᱵᱽ ᱨᱮᱫᱚ ᱥᱤᱢ ᱡᱤᱞ, ᱥᱩᱠᱨᱤ ᱡᱤᱞ, ᱵᱷᱤᱰᱤ ᱡᱤᱞ, ᱢᱮᱨᱚᱢ ᱡᱤᱞ, ᱦᱟᱹᱠᱩ ᱡᱤᱞ, ᱯᱟᱨᱣᱟ ᱡᱤᱞ, ᱪᱮᱬᱮ ᱡᱤᱞ ᱵᱟᱹᱜᱤᱭᱟᱛᱮ ᱥᱮᱛᱟ ᱡᱤᱞ ᱛᱮ ᱯᱟᱨᱟᱵᱚᱜ ᱛᱟᱵᱚᱱ ᱯᱮ᱾ ᱟᱵᱚ ᱵᱷᱤᱛᱤᱨ ᱨᱤᱱ ᱵᱚᱭᱦᱟ ᱢᱤᱥᱤ ᱠᱚ, ᱟᱵᱚ ᱵᱷᱤᱛᱤᱨ ᱨᱤᱱ ᱵᱚᱭᱦᱟ ᱢᱤᱥᱤ ᱠᱚ, ᱡᱟᱦᱟᱸ ᱛᱤᱱᱟᱹᱜ ᱟᱹᱠᱤᱞ ᱰᱷᱮᱨ ᱟᱠᱟᱱ, ᱡᱟᱦᱟᱸ ᱛᱤᱱᱟᱹᱜ ᱩᱭᱦᱟᱹᱨ ᱵᱚᱫᱚᱞ ᱟᱠᱟᱱ, ᱡᱟᱦᱟᱸ ᱛᱤᱱᱟᱹᱜ ᱟᱵᱚᱣᱟᱜ ᱢᱟᱭᱤᱱᱰ ᱨᱮ ᱩᱭᱦᱟᱹᱨ ᱟᱹᱨᱩ ᱟᱠᱟᱱ, ᱛᱚᱵᱮ ᱢᱟ ᱥᱟᱱᱟᱢ ᱠᱚ ᱴᱷᱮᱱ ᱱᱮᱦᱚᱨ ᱟᱨ ᱡᱚᱦᱟᱨ ᱛᱟᱦᱮᱱᱟ᱾ ᱥᱟᱱᱟᱢ ᱠᱚ ᱡᱩᱫᱤ, ᱪᱮ ᱡᱚᱛᱚ ᱠᱚ ᱡᱩᱫᱤ, ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱤᱧ ᱵᱟᱝ ᱥᱟᱨᱦᱟᱣ ᱠᱟᱛᱮ ᱡᱤᱭᱟ ᱦᱮᱢᱵᱨᱚᱢ ᱵᱤᱴᱤ ᱥᱟᱨᱦᱟᱣ ᱛᱟᱵᱚᱱ ᱯᱮ᱾ ᱟᱨ ᱥᱟᱨᱦᱟᱣ ᱠᱟᱛᱮ ᱫᱮ ᱡᱚᱛᱚ ᱜᱮ ᱩᱭᱦᱟᱹᱨᱚᱜ ᱛᱟᱵᱚᱱ ᱯᱮ, ᱡᱚᱛᱚ ᱠᱚ ᱩᱭᱦᱟᱹᱨ ᱟᱹᱠᱤᱞᱚᱜ ᱛᱟᱵᱚᱱ ᱯᱮ᱾ ᱥᱚᱢᱟᱡᱽ ᱥᱟᱶᱛᱟ ᱞᱟᱹᱜᱤᱫ ᱡᱟᱦᱟᱸ ᱞᱮᱠᱟ ᱜᱟᱹᱦᱤᱨ ᱜᱚᱨᱚᱡᱽ ᱫᱩᱞᱟᱹᱲ ᱢᱮᱱᱟᱜᱼᱟ ᱵᱤᱴᱤ ᱡᱤᱭᱟ ᱦᱮᱢᱵᱨᱚᱢᱟᱜ, ᱚᱱᱠᱟ ᱜᱮ ᱡᱟᱹᱛᱤ ᱫᱷᱚᱨᱚᱢ ᱞᱟᱹᱜᱤᱫ, ᱟᱵᱚᱣᱟᱜ ᱥᱚᱢᱟᱡᱽ ᱥᱟᱶᱛᱟ ᱞᱟᱹᱜᱤᱫ ᱡᱚᱛᱚ ᱜᱮ ᱜᱟᱹᱦᱤᱨ ᱛᱮ ᱜᱚᱨᱚᱡᱽ ᱛᱮ ᱫᱮᱵᱚᱱ ᱩᱭᱦᱟᱹᱨ ᱢᱟ, ᱫᱮᱵᱚᱱ ᱪᱤᱱᱛᱟᱹᱭ ᱢᱟ᱾ ᱟᱨ ᱟᱵᱚᱣᱟᱜ ᱥᱚᱢᱟᱡᱽ ᱥᱟᱶᱛᱟ ᱨᱮ ᱥᱚᱞᱚᱜ ᱵᱚᱠᱚᱜ ᱟᱞᱚ ᱦᱩᱭᱩᱜ ᱢᱟ, ᱟᱵᱚᱣᱟᱜ ᱡᱟᱹᱛ ᱛᱟᱞᱟᱨᱮ ᱵᱟᱹᱲᱤᱡ ᱟᱞᱚ ᱚᱢᱚᱱᱚᱜ ᱢᱟ, ᱟᱞᱚ ᱚᱯᱮᱞᱚᱜ ᱢᱟ ᱢᱮᱱᱛᱮ ᱱᱚᱣᱟ ᱜᱮ ᱤᱧᱟᱹᱜ ᱱᱮᱦᱚᱨ ᱫᱚ ᱛᱟᱦᱮᱱᱟ᱾ ᱛᱚᱵᱮ ᱱᱚᱣᱟ ᱫᱷᱚᱨᱚᱢ ᱫᱤᱭᱟᱹᱲᱟ ᱥᱟᱹᱨᱤ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱡᱤᱭᱟ ᱦᱮᱢᱵᱨᱚᱢ ᱵᱤᱴᱤ ᱫᱚ ᱟᱹᱰᱤ ᱟᱭᱢᱟ ᱥᱟᱨᱦᱟᱣ, ᱥᱟᱶᱛᱮ ᱡᱟᱦᱟᱸ ᱛᱤᱱᱟᱹᱜ ᱜᱮ ᱟᱡᱨᱮᱱ ᱟᱭᱳ ᱵᱟᱵᱟ ᱠᱚ ᱢᱮᱱᱟᱜ ᱟᱠᱟᱫ ᱠᱚᱣᱟ, ᱦᱤᱞᱤ ᱫᱟᱫᱟ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱜᱮ ᱟᱡᱟᱜ ᱵᱚᱝᱥᱚ ᱵᱩᱫᱟᱹ ᱨᱮ ᱢᱮᱱᱟᱜ ᱟᱠᱟᱫ ᱠᱚᱣᱟ, ᱡᱚᱛᱚ ᱠᱚᱜᱮ ᱟᱹᱰᱤ ᱟᱭᱢᱟ ᱥᱟᱨᱦᱟᱣ, ᱥᱟᱶᱛᱮ ᱱᱚᱣᱟ ᱫᱷᱚᱨᱚᱢ ᱫᱤᱭᱟᱹᱲᱟ ᱥᱟᱹᱨᱤ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱡᱚᱦᱟᱨ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱥᱳᱥᱟᱞ ᱢᱤᱰᱤᱭᱟ ᱛᱟᱞᱟᱨᱮ ᱡᱟᱦᱟᱸ ᱜᱩᱨᱞᱟᱹ ᱟᱹᱪᱩᱨᱚᱜ ᱠᱟᱱ ᱛᱟᱦᱮᱸᱫ ᱫᱟᱢᱟᱱ ᱠᱟᱛᱷᱟ ᱫᱚ ᱱᱤᱭᱟᱹ ᱜᱮ ᱛᱟᱦᱮᱸ ᱠᱟᱱᱟ᱾ ᱥᱳᱥᱟᱞ ᱢᱤᱰᱤᱭᱟ ᱛᱟᱞᱟᱨᱮ ᱦᱮᱞᱠᱟᱣ ᱟᱹᱪᱩᱨᱚᱜ ᱠᱟᱱ ᱛᱟᱦᱮᱸᱫ ᱫᱟᱢᱟᱱ ᱠᱟᱛᱷᱟ ᱱᱤᱭᱟᱹ ᱜᱮ ᱛᱟᱦᱮᱸ ᱠᱟᱱᱟ᱾ ᱛᱚᱵᱮ ᱢᱟ, ᱚᱠᱚᱭ ᱠᱚ ᱚᱠᱟ ᱞᱮᱠᱟ ᱯᱮ ᱵᱩᱡᱷᱟᱹᱣᱟ, ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱨᱟᱭ ᱥᱚᱫᱚᱨ ᱥᱟᱢᱟᱝ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱱᱚᱣᱟ ᱫᱟᱢᱟᱱ ᱠᱟᱛᱷᱟ ᱞᱟᱹᱭ ᱜᱟᱞᱚᱪ ᱟᱠᱷᱲᱟ ᱫᱚ ᱱᱚᱰᱮ ᱜᱮ ᱠᱮᱪᱮᱫ ᱟᱹᱜᱩᱭ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱤᱭᱟ ᱦᱮᱢᱵᱨᱚᱢ ᱨᱤᱱ ᱟᱭᱳ ᱵᱟᱵᱟ ᱥᱟᱶᱛᱮ ᱟᱠᱚ ᱚᱲᱟᱜ ᱨᱤᱱ ᱵᱚᱝᱥᱚ ᱵᱩᱫᱟᱹ ᱥᱟᱶᱛᱮ ᱟᱯᱮ ᱠᱚᱦᱚᱸ ᱫᱮ ᱥᱟᱱᱟᱢ ᱠᱚ ᱫᱚᱦᱲᱟ ᱛᱮ ᱡᱚᱦᱟᱨ᱾